ᱜᱩᱨᱩ ᱜᱚᱢᱠᱮᱭᱟᱜ ᱡᱟᱱᱟᱢ ᱢᱟᱦᱟ ᱯᱩᱨᱟᱹ ᱵᱷᱟᱨᱚᱛ ᱫᱤᱥᱚᱢ ᱨᱮᱠᱚ ᱢᱟᱱᱟᱣ ᱠᱮᱜᱼᱟ᱾ ᱢᱮᱱᱠᱷᱟᱱ ᱵᱤᱡᱮᱛᱚᱲᱟ ᱪᱟᱸᱜᱟ ᱟᱨ ᱵᱤᱡᱮᱛᱚᱲᱟ ᱟᱹᱛᱩ ᱯᱟᱥᱴᱟ ᱥᱮᱫ ᱠᱷᱚᱱ ᱡᱟᱦᱟᱸ ᱫᱩᱥᱨᱟᱹ ᱵᱩᱨᱩ ᱨᱮ ᱜᱩᱨᱩ ᱜᱚᱢᱠᱮᱭᱟᱜ ᱡᱟᱱᱟᱢ ᱢᱟᱦᱟ ᱠᱚ ᱢᱟᱱᱟᱣ ᱠᱮᱜᱼᱟ, ᱵᱩᱨᱩ ᱪᱮᱛᱟᱱ ᱨᱮ, ᱡᱟᱦᱟᱸ ᱫᱚ ᱫᱩᱥᱨᱟᱹ ᱵᱩᱨᱩ ᱪᱮᱛᱟᱱ ᱨᱮ ᱜᱩᱨᱩ ᱜᱚᱢᱠᱮ ᱧᱩᱛᱩᱢ ᱛᱮ ᱫᱷᱤᱨᱤ ᱛᱷᱟᱯᱚᱱ ᱢᱮᱱᱟᱜ ᱟᱠᱟᱫ, ᱚᱸᱰᱮ ᱡᱟᱦᱟᱸ ᱡᱟᱱᱟᱢ ᱢᱟᱦᱟ ᱠᱚ ᱢᱟᱱᱟᱣ ᱠᱮᱜᱼᱟ, ᱢᱮᱱᱠᱷᱟᱱ ᱚᱸᱰᱮ ᱫᱚ ᱟᱞᱟᱜᱽ ᱫᱷᱟᱨᱟᱱ ᱨᱮᱜᱮ᱾ ᱟᱵᱚ ᱡᱟᱦᱟᱸ ᱥᱟᱫᱷᱟᱨᱚᱱᱚᱛᱚ ᱵᱷᱟᱵᱽ ᱨᱮᱵᱚ ᱢᱟᱱᱟᱣᱮᱜᱼᱟ ᱡᱟᱱᱟᱢ ᱢᱟᱦᱟ, ᱟᱡᱟᱜ ᱯᱷᱳᱴᱳ ᱞᱟᱜᱟᱣ ᱠᱟᱛᱮᱫ ᱪᱮ ᱟᱡᱟᱜ ᱥᱴᱟᱪᱩ ᱞᱟᱜᱟᱣ ᱠᱟᱛᱮᱫ ᱫᱷᱩᱬᱟᱹ ᱫᱷᱩᱯᱟᱜ ᱠᱟᱱᱟ ᱵᱚ, ᱟᱨ ᱚᱸᱰᱮ ᱵᱟᱦᱟ ᱢᱟᱞᱟ ᱠᱚ ᱟᱨᱟᱣ ᱠᱟᱛᱮᱫ ᱟᱵᱚ ᱵᱚ ᱢᱟᱱᱟᱣᱮᱜᱼᱟ ᱜᱩᱨᱩ ᱜᱚᱢᱠᱮᱭᱟᱜ ᱡᱤᱛᱠᱟᱹᱨ ᱡᱤᱛᱠᱟᱹᱨ ᱠᱟᱛᱮᱫ᱾ ᱢᱮᱱᱠᱷᱟᱱ ᱚᱸᱰᱮ ᱫᱚ ᱚᱱᱠᱟ ᱵᱟᱝᱜᱮ᱾ ᱢᱮᱱᱠᱷᱟᱱ ᱚᱸᱰᱮ ᱫᱚ ᱥᱤᱢ ᱫᱟᱲᱮ ᱠᱚ ᱞᱟᱜᱟᱣᱮᱫ ᱠᱚᱣᱟ, ᱡᱟᱦᱟᱸ ᱫᱚ ᱯᱩᱸᱰ ᱥᱤᱢ ᱟᱨ ᱟᱨᱟᱜ ᱥᱤᱢ ᱥᱟᱺᱰᱤ ᱵᱟᱨᱭᱟ ᱠᱚ ᱵᱚᱸᱜᱟᱭᱮᱫ ᱠᱤᱱᱟ ᱜᱩᱨᱩ ᱜᱚᱢᱠᱮᱭᱟᱜ ᱧᱩᱛᱩᱢ ᱛᱮ᱾ ᱚᱸᱰᱮ ᱠᱚ ᱞᱟᱹᱭ ᱦᱚᱪᱚᱭᱮᱫᱼᱟ ᱫᱚ, ᱱᱚᱣᱟ ᱨᱮᱱᱟᱜ ᱤᱛᱤᱦᱟᱥ ᱫᱚ ᱱᱚᱣᱟ ᱠᱟᱱᱟ, ᱜᱩᱨᱩ ᱜᱚᱢᱠᱮ ᱡᱟᱦᱟᱸᱭ ᱛᱟᱦᱮᱸ ᱠᱟᱱᱟᱭ, ᱟᱡ ᱨᱤᱱ ᱡᱚᱴᱟᱣ ᱵᱤᱡᱮᱛᱚᱲᱟ ᱨᱤᱱᱤᱡ ᱨᱟᱢᱪᱚᱸᱫᱽᱨᱚ ᱜᱚᱢᱠᱮ, ᱡᱟᱦᱟᱸ ᱱᱤᱛ ᱦᱚᱸ ᱢᱮᱱᱟᱜ ᱟᱠᱟᱫ ᱜᱮᱭᱟ, ᱩᱱᱤ ᱢᱤᱫ ᱚᱠᱛᱚ ᱨᱮ ᱟᱹᱰᱤ ᱥᱚᱠᱛᱚᱭ ᱨᱩᱣᱟᱹᱭᱮᱱᱟ᱾ ᱜᱩᱨᱩ ᱜᱚᱢᱠᱮ ᱜᱚᱡ ᱫᱟᱱᱟᱝ ᱮᱱ ᱛᱟᱭᱚᱢ ᱢᱤᱫ ᱚᱠᱛᱚ ᱨᱮ ᱟᱹᱰᱤ ᱥᱚᱠᱛᱚᱭ ᱨᱩᱣᱟᱹᱭᱮᱱᱟ᱾ ᱟᱹᱰᱤ ᱥᱚᱠᱛᱚᱭ ᱨᱩᱣᱟᱹᱭᱮᱱ ᱛᱟᱭᱚᱢ ᱵᱮᱥ ᱜᱮ ᱵᱟᱭ ᱵᱮᱥ ᱞᱮᱱᱟ᱾ ᱤᱱᱟᱹ ᱛᱟᱭᱚᱢ ᱠᱷᱟᱹᱲᱤ ᱯᱟᱹᱧᱡᱤ ᱠᱟᱛᱮᱫ ᱠᱚ ᱧᱟᱢ ᱠᱮᱜᱼᱟ ᱫᱚ ᱜᱩᱨᱩ ᱜᱚᱢᱠᱮ ᱱᱚᱰᱮ ᱴᱷᱟᱶ ᱮ ᱠᱷᱚᱡᱚᱜ ᱠᱟᱱᱟ, ᱟᱨ ᱵᱟᱝᱢᱟ ᱱᱚᱰᱮ ᱴᱷᱟᱶ ᱮ ᱠᱷᱚᱡᱚᱜ ᱠᱟᱱᱟ ᱱᱚᱣᱟ ᱥᱩᱨ ᱥᱩᱯᱩᱨ ᱨᱮ ᱪᱮ ᱵᱤᱡᱮᱛᱚᱲᱟ ᱨᱮ᱾ ᱢᱮᱱᱠᱷᱟᱱ ᱚᱱᱟ ᱠᱚ ᱵᱟᱲᱟᱭ ᱠᱮᱫ ᱛᱟᱭᱚᱢ ᱨᱩᱢ ᱨᱩᱢ ᱛᱮᱜᱮ ᱵᱤᱡᱮᱛᱚᱲᱟ ᱠᱷᱚᱱ ᱠᱚ ᱥᱮᱱ ᱮᱱᱟ ᱜᱩᱨᱩ ᱜᱚᱢᱠᱮ ᱚᱲᱟᱜ᱾ ᱟᱨ ᱚᱸᱰᱮ ᱡᱟᱦᱟᱸᱭ ᱜᱩᱨᱩ ᱟᱭᱳᱭ ᱛᱟᱦᱮᱸ ᱠᱟᱱᱟ, ᱱᱚᱣᱟ ᱠᱚᱫᱚ ᱡᱮᱛᱮ 82 ᱥᱟᱞᱮ ᱨᱮᱱᱟᱝ ᱜᱷᱚᱴᱚᱱᱟ ᱠᱟᱱᱟ, 82, 82 ᱡᱟᱦᱟᱸ ᱵᱚ ᱢᱮᱱᱮᱜᱼᱟ᱾ ᱚᱸᱰᱮ ᱜᱮ ᱨᱩᱢ ᱨᱩᱢ ᱛᱮᱠᱚ ᱥᱮᱱ ᱮᱱᱟ, ᱱᱚᱰᱮ ᱠᱷᱚᱱᱟᱜ ᱦᱟᱸᱰᱮ ᱥᱠᱩᱴᱚᱨ ᱛᱮᱠᱚ ᱥᱮᱱ ᱮᱱᱟ᱾ ᱥᱠᱩᱴᱚᱨ ᱛᱮ ᱥᱮᱱ ᱠᱟᱛᱮᱫ ᱜᱩᱨᱩ ᱟᱭᱳ ᱜᱩᱨᱩ ᱜᱚᱢᱠᱮ ᱡᱟᱦᱟᱸ ᱨᱮᱠᱚ ᱛᱚᱯᱟ ᱟᱠᱟᱫᱮᱭᱟ, ᱟᱡᱟᱜ ᱛᱚᱯᱟ ᱴᱷᱟᱶ ᱠᱷᱚᱱ ᱢᱤᱫᱴᱟᱝ ᱫᱷᱤᱨᱤ ᱮᱢᱟᱫ ᱠᱚᱣᱟᱭ᱾ ᱚᱱᱟ ᱫᱷᱤᱨᱤ ᱜᱮ ᱟᱹᱜᱩ ᱠᱟᱛᱮᱫ ᱱᱚᱣᱟ ᱵᱩᱨᱩ ᱪᱮᱛᱟᱱ ᱨᱮ, ᱡᱟᱦᱟᱸ ᱫᱚ ᱫᱩᱥᱨᱟᱹ ᱵᱩᱨᱩ ᱪᱮᱛᱟᱱ ᱨᱮᱠᱚ ᱛᱷᱟᱯᱚᱱ ᱠᱮᱜᱼᱟ ᱜᱩᱨᱩ ᱜᱚᱢᱠᱮᱭᱟᱜ ᱧᱩᱛᱩᱢ ᱛᱮ, ᱟᱨ ᱤᱱ ᱠᱷᱚᱱ ᱜᱮ ᱵᱟᱨᱭᱟ ᱥᱤᱢ ᱥᱟᱺᱰᱤ ᱠᱚ ᱵᱚᱸᱜᱟ ᱟᱹᱜᱩᱭᱮᱫ ᱠᱤᱱᱟ᱾ ᱢᱮᱱᱠᱷᱟᱱ ᱚᱱᱟ ᱧᱩᱛᱩᱢ ᱛᱮᱜᱮ ᱟᱨᱦᱚᱸ ᱚᱱᱟ ᱵᱩᱨᱩ ᱞᱟᱛᱟᱨ ᱨᱮᱦᱚᱸ ᱠᱚ ᱛᱷᱟᱯᱚᱱ ᱟᱠᱟᱫᱼᱟ᱾ ᱜᱩᱨᱩ ᱜᱚᱢᱠᱮᱭᱟᱜ ᱧᱩᱛᱩᱢ ᱛᱮᱜᱮ ᱵᱩᱨᱩ ᱞᱟᱛᱟᱨ ᱨᱮᱦᱚᱸ ᱠᱚ ᱛᱷᱟᱯᱚᱱ ᱟᱠᱟᱫᱼᱟ, ᱚᱸᱰᱮ ᱦᱚᱸ ᱵᱟᱨᱭᱟ ᱥᱤᱢ ᱥᱟᱺᱰᱤ ᱠᱚ ᱵᱚᱸᱜᱟᱭᱮᱫ ᱠᱤᱱᱟ᱾ ᱢᱮᱱᱫᱚ ᱡᱟᱦᱟᱸᱭ ᱠᱚ ᱵᱩᱨᱩ ᱵᱟᱝ ᱠᱚ ᱨᱟᱠᱟᱵ ᱫᱟᱲᱮᱭᱟᱜᱼᱟ, ᱩᱱᱠᱩ ᱵᱩᱨᱩ ᱞᱟᱛᱟᱨ ᱨᱮᱠᱚ ᱵᱚᱸᱜᱟᱭᱟ ᱢᱮᱱᱛᱮ ᱠᱚ ᱞᱟᱹᱭ ᱦᱚᱪᱚᱭᱮᱫᱼᱟ᱾ ᱢᱮᱱᱠᱷᱟᱱ ᱱᱚᱰᱮ ᱦᱟᱡᱟᱨ ᱦᱟᱡᱟᱨ ᱥᱚᱝᱠᱷᱭᱟ ᱨᱮ ᱦᱚᱲ ᱠᱚ ᱦᱤᱡᱩᱜ ᱠᱟᱱᱟ᱾ ᱵᱤᱦᱟᱨ ᱠᱷᱚᱱ ᱪᱮ ᱡᱷᱟᱲᱠᱷᱚᱸᱰ ᱠᱷᱚᱱ, ᱵᱮᱝᱜᱚᱞ ᱠᱷᱚᱱ ᱟᱹᱰᱤ ᱟᱭᱢᱟ ᱜᱟᱱ ᱦᱚᱲ ᱱᱚᱰᱮ ᱦᱮᱡ ᱠᱟᱛᱮᱫ ᱵᱚᱸᱜᱟ ᱵᱩᱨᱩᱭᱮᱫᱼᱟ ᱠᱚ, ᱥᱟᱶᱛᱮ ᱟᱠᱚ ᱱᱚᱰᱮ ᱠᱚ ᱡᱟᱦᱟᱸ ᱠᱚ ᱨᱚᱲ ᱦᱚᱴᱚ ᱠᱟᱜ ᱠᱟᱱᱟ, ᱡᱟᱦᱟᱸ ᱠᱚ ᱢᱟᱱᱥᱤᱠ ᱦᱚᱴᱚ ᱠᱟᱜ ᱠᱟᱱᱟ, ᱚᱱᱟ ᱠᱚ ᱡᱮᱛᱮ ᱯᱩᱨᱚᱱᱚᱜ ᱠᱟᱱᱟ ᱛᱟᱠᱚ᱾ ᱟᱨ ᱚᱱᱟ ᱠᱚ ᱯᱩᱨᱚᱱᱚᱜ ᱠᱟᱱ ᱤᱫᱤ ᱠᱟᱛᱮᱫ ᱢᱮᱨᱚᱢ ᱫᱟᱲᱮ ᱦᱚᱸ ᱱᱚᱰᱮ ᱠᱚ ᱵᱚᱸᱜᱟᱭᱮᱫ ᱠᱚᱣᱟ᱾ ᱢᱮᱨᱚᱢ ᱦᱚᱸ ᱟᱹᱜᱩ ᱠᱟᱛᱮᱫ ᱠᱚ ᱵᱚᱸᱜᱟᱭᱮᱫ ᱠᱚᱣᱟ, ᱡᱟᱦᱟᱸ ᱫᱚ ᱟᱠᱚᱣᱟᱜ ᱡᱟᱦᱟᱸ ᱠᱚ ᱢᱟᱱᱥᱤᱠ ᱠᱟᱜ ᱠᱟᱱᱟ, ᱱᱚᱣᱟ ᱡᱩᱫᱤ ᱯᱩᱨᱚᱱ ᱮᱱᱠᱷᱟᱱ, ᱢᱮᱱᱠᱷᱟᱱ ᱢᱮᱨᱚᱢ ᱠᱚᱦᱚᱸ ᱠᱚ ᱟᱹᱜᱩᱭᱮᱫ ᱠᱚᱣᱟ᱾ ᱢᱮᱱᱠᱷᱟᱱ ᱟᱠᱚᱣᱟᱜ ᱮᱢᱟᱱ ᱛᱮᱢᱟᱱ ᱪᱟᱹᱠᱨᱤ ᱵᱟᱹᱠᱨᱤ ᱪᱮ ᱚᱞᱚᱜ ᱯᱟᱲᱦᱟᱣ ᱤᱫᱤ ᱠᱟᱛᱮᱫ ᱟᱹᱰᱤ ᱟᱭᱢᱟ ᱞᱮᱠᱟᱱ ᱠᱟᱛᱷᱟ ᱤᱫᱤ ᱠᱟᱛᱮᱫ ᱱᱚᱰᱮ ᱠᱚ ᱢᱟᱱᱥᱤᱠ ᱠᱟᱜ ᱠᱟᱱᱟ᱾ ᱟᱨ ᱚᱱᱟ ᱢᱟᱱᱥᱤᱠ ᱜᱮ ᱛᱟᱠᱚ ᱯᱩᱨᱚᱱ ᱮᱱ ᱠᱷᱟᱱ ᱢᱮᱨᱚᱢ ᱫᱟᱲᱮ ᱠᱚᱦᱚᱸ ᱪᱮ ᱥᱤᱢ ᱫᱟᱲᱮ ᱠᱚᱦᱚᱸ ᱚᱠᱚᱭ ᱚᱠᱟ ᱞᱮᱠᱟᱭ ᱢᱟᱱᱥᱤᱠ ᱠᱟᱜ ᱠᱟᱱᱟ, ᱚᱱᱠᱟ ᱟᱹᱜᱩ ᱠᱟᱛᱮ ᱦᱤᱡᱩᱜ ᱠᱟᱱᱟ ᱟᱨ ᱱᱚᱰᱮ ᱠᱚ ᱵᱚᱸᱜᱟᱭᱮᱜᱼᱟ᱾ ᱢᱮᱱᱠᱷᱟᱱ ᱱᱚᱰᱮ ᱫᱚ ᱯᱩᱨᱟᱹ ᱟᱞᱟᱜᱽ ᱫᱷᱚᱨᱚᱱ ᱨᱮᱜᱮ ᱧᱮᱞ ᱧᱟᱢᱚᱜ ᱠᱟᱱᱟ᱾ ᱜᱩᱨᱩ ᱜᱚᱢᱠᱮᱭᱟᱜ ᱯᱷᱳᱴᱳ ᱨᱮ ᱥᱤᱸᱫᱩᱨ ᱠᱚ ᱴᱤᱰᱟᱹᱜ ᱠᱟᱛᱮ, ᱫᱷᱩᱯ ᱠᱚ ᱞᱟᱜᱟᱣ ᱠᱟᱛᱮ, ᱵᱟᱦᱟ ᱢᱟᱞᱟ ᱠᱚ ᱟᱨᱟᱣ ᱠᱟᱛᱮ ᱟᱵᱚ ᱵᱚ ᱢᱟᱱᱟᱣᱮᱫ ᱛᱟᱦᱮᱸᱫ᱾ ᱢᱮᱱᱠᱷᱟᱱ ᱡᱟᱭᱜᱟ ᱡᱟᱭᱜᱟ ᱨᱮᱫᱚ ᱱᱚᱰᱤᱭᱟᱹ ᱠᱟᱭᱨᱟ ᱠᱚᱦᱚᱸ ᱠᱚ ᱵᱚᱸᱜᱟᱭᱮᱫ ᱜᱮᱭᱟ᱾ ᱢᱮᱱᱠᱷᱟᱱ ᱱᱚᱰᱮ ᱡᱟᱦᱟᱸ ᱵᱤᱡᱮᱛᱚᱲᱟ ᱫᱩᱥᱨᱟᱹ ᱵᱩᱨᱩ ᱨᱮ ᱧᱮᱞ ᱧᱟᱢᱚᱜ ᱠᱟᱱᱟ, ᱱᱚᱣᱟ ᱫᱚ ᱯᱩᱨᱟᱹ ᱟᱞᱟᱜᱽ ᱫᱷᱚᱨᱚᱱ ᱨᱮᱜᱮ, ᱡᱟᱦᱟᱸ ᱫᱚ ᱥᱤᱢ ᱠᱚ ᱵᱚᱸᱜᱟᱭᱮᱫ ᱠᱚᱣᱟ ᱪᱮ ᱢᱮᱨᱚᱢ ᱦᱚᱸᱠᱚ ᱵᱚᱸᱜᱟᱭᱮᱫ ᱠᱚᱣᱟ᱾ ᱪᱮᱫ ᱠᱷᱟᱹᱛᱤᱨ ᱠᱚ ᱵᱚᱸᱜᱟᱭᱮᱫᱼᱟ ᱱᱚᱝᱠᱟ? ᱪᱮᱫᱟᱜ ᱱᱚᱣᱟ ᱱᱚᱝᱠᱟ ᱵᱚᱸᱜᱟ ᱯᱟᱲᱟᱣᱟᱫ ᱠᱚᱣᱟ? ᱱᱚᱣᱟ ᱠᱚ ᱤᱫᱤ ᱠᱟᱛᱮ ᱟᱵᱚ ᱥᱟᱞᱟᱜ ᱜᱟᱯᱟᱞᱢᱟᱨᱟᱣ ᱞᱟᱹᱜᱤᱫ ᱯᱷᱳᱱ ᱞᱟᱭᱤᱱ ᱨᱮ ᱢᱮᱱᱟᱜ ᱟᱠᱟᱫᱮᱭᱟ ᱞᱚᱠᱷᱢᱚᱬ ᱠᱤᱥᱠᱩ ᱜᱚᱢᱠᱮ, ᱡᱟᱦᱟᱸ ᱫᱚ ᱵᱤᱡᱮᱛᱚᱲᱟ ᱨᱮᱱ ᱠᱟᱱᱟ ᱠᱤᱱ᱾ ᱟᱹᱠᱤᱱ ᱴᱷᱮᱱ ᱠᱷᱚᱱ ᱜᱮ ᱟᱵᱚ ᱯᱩᱨᱟᱹ ᱠᱟᱛᱷᱟ ᱵᱚ ᱵᱟᱲᱟᱭᱟ᱾ ᱥᱟᱱᱟᱢ ᱠᱚ ᱡᱚᱦᱟᱨ᱾ ᱟᱹᱞᱤᱧᱟᱜ ᱩᱯᱨᱩᱢ ᱞᱮᱠᱟᱛᱮ ᱫᱚ ᱱᱟᱦᱟᱜ ᱟᱹᱞᱤᱧ ᱫᱚ ᱱᱟᱦᱟᱜ ᱞᱚᱠᱷᱢᱚᱬ ᱠᱤᱥᱠᱩ, ᱟᱹᱛᱩ ᱫᱚ ᱱᱟᱦᱟᱜ ᱡᱚᱰᱟᱢᱩᱞ ᱠᱷᱚᱱᱛᱚᱯᱤᱲ, ᱟᱫᱚ ᱱᱤᱛᱚᱜ ᱫᱚ ᱱᱟᱦᱟᱜ ᱵᱤᱡᱮᱛᱟᱲᱟ ᱪᱟᱸᱜᱟ ᱞᱩᱭ ᱯᱟᱨᱥᱮᱛ ᱞᱮᱠᱟᱛᱮ ᱠᱟᱹᱢᱤ ᱞᱤᱧ ᱛᱚᱨᱟᱣ ᱤᱫᱤᱭᱟ ᱱᱟᱦᱟᱜ᱾ ᱟᱪᱪᱷᱟ ᱜᱚᱢᱠᱮ, ᱱᱮᱥᱟᱜ ᱡᱟᱦᱟᱸ ᱜᱩᱨᱩ ᱢᱟᱹᱦᱤᱛ, ᱜᱩᱨᱩᱣᱟᱜ ᱡᱟᱱᱟᱢ ᱢᱟᱦᱟ ᱟᱯᱮ ᱫᱩᱥᱨᱟᱹ ᱵᱩᱨᱩ ᱨᱮ ᱪᱮᱫ ᱞᱮᱠᱟ ᱯᱮ ᱢᱟᱱᱟᱣ ᱠᱮᱜᱼᱟ? ᱢᱮᱱ ᱞᱮᱠᱷᱟᱱ ᱟᱹᱰᱤ ᱱᱟᱯᱟᱭ ᱜᱮ, ᱟᱹᱰᱤ ᱡᱟᱠ ᱡᱚᱢᱚᱠ ᱛᱮᱞᱮ ᱢᱟᱱᱟᱣ ᱠᱮᱜᱼᱟ᱾ ᱢᱟᱱᱮ, ᱟᱹᱰᱤ ᱨᱟᱹᱥᱠᱟᱹ ᱜᱮᱞᱮ ᱢᱟᱱᱟᱣ ᱠᱮᱜᱼᱟ᱾ ᱟᱹᱰᱤ ᱥᱟᱸᱜᱮ ᱫᱤᱥᱚᱢ ᱨᱮᱱ ᱦᱚᱲ ᱠᱚ ᱦᱮᱡ ᱞᱮᱱᱟ ᱥᱮ, ᱵᱟᱦᱨᱮ ᱠᱚᱨᱮᱱ ᱠᱚ, ᱟᱵᱚᱱ ᱡᱷᱟᱲᱠᱷᱚᱸᱰ ᱨᱮᱱ ᱠᱚ ᱦᱮᱡ ᱞᱮᱱᱟ, ᱵᱮᱝᱜᱚᱞ ᱨᱮᱱ ᱠᱚ ᱦᱮᱡ ᱞᱮᱱᱟ, ᱟᱨ ᱱᱚᱝᱠᱟ ᱠᱟᱛᱷᱟ ᱨᱮ ᱤᱭᱟᱹ ᱨᱮᱱ ᱦᱚᱸ, ᱵᱤᱦᱟᱨ ᱠᱚᱨᱮᱱ ᱦᱚᱸ ᱠᱚ ᱦᱮᱡ ᱞᱮᱱᱟ᱾ ᱦᱚᱸ᱾ ᱟᱨ ᱳᱰᱤᱥᱟ ᱨᱮᱱ ᱢᱟ ᱠᱚ ᱦᱮᱡ ᱞᱮᱱ ᱜᱮᱭᱟ, ᱦᱳᱭ᱾ ᱟᱪᱪᱷᱟ ᱜᱚᱢᱠᱮ, ᱱᱚᱣᱟ ᱵᱟᱲᱟᱭ ᱥᱟᱱᱟ ᱞᱤᱧᱟ, ᱟᱪᱪᱷᱟ, ᱚᱸᱰᱮ ᱟᱯᱮ ᱫᱟᱲᱮ ᱠᱚ ᱡᱟᱦᱟᱸ ᱯᱮ ᱮᱢᱮᱜᱼᱟ, ᱥᱤᱢ ᱠᱚ ᱪᱮ ᱢᱮᱨᱚᱢ ᱠᱚ ᱡᱟᱦᱟᱸ ᱢᱟᱱᱥᱤᱠ ᱠᱚ ᱟᱹᱜᱩᱭᱮᱫ ᱠᱚᱣᱟ, ᱟᱪᱪᱷᱟ, ᱱᱚᱣᱟ ᱠᱚᱫᱚ ᱪᱮᱫ ᱞᱮᱠᱟ ᱯᱮ ᱚᱸᱰᱮ ᱫᱚᱯᱮ ᱵᱚᱸᱜᱟᱭᱮᱜᱼᱟ? ᱢᱟᱱᱮ ᱚᱸᱰᱮ ᱫᱚ ᱪᱮᱫ ᱞᱮᱠᱟ ᱯᱮ ᱛᱷᱟᱯᱚᱱ ᱠᱮᱜᱼᱟ ᱚᱱᱟ ᱵᱩᱨᱩ ᱨᱮ ᱜᱩᱨᱩ ᱜᱚᱢᱠᱮᱭᱟᱜ ᱡᱟᱱᱟᱢ ᱢᱟᱦᱟ ᱵᱚᱸᱜᱟ? ᱱᱚᱣᱟ ᱫᱚ ᱱᱟᱦᱟᱜ ᱟᱹᱰᱤ ᱢᱟᱨᱟᱝ ᱠᱟᱹᱦᱱᱤ ᱠᱟᱱᱟ ᱛᱟᱵᱚ, ᱟᱹᱰᱤ ᱢᱟᱨᱟᱝ ᱠᱟᱹᱦᱱᱤ ᱜᱮ ᱞᱟᱹᱭ ᱞᱮᱠᱷᱟᱱ ᱟᱹᱰᱤ ᱥᱚᱢᱚᱭ ᱞᱟᱜᱟᱜᱼᱟ, ᱮᱱᱛᱮ ᱨᱮᱦᱚᱸ ᱟᱹᱞᱤᱧ ᱞᱤᱧ ᱪᱮᱥᱴᱟᱭᱟ ᱠᱷᱟᱴᱚ ᱛᱮᱞᱤᱧ ᱢᱮᱱᱟ᱾ ᱱᱚᱰᱮ ᱜᱮ ᱱᱟᱦᱟᱜ ᱛᱟᱵᱚ ᱱᱤᱛᱚᱜ ᱜᱩᱨᱩ ᱜᱚᱢᱠᱮ ᱥᱟᱞᱟᱜ ᱡᱟᱦᱟᱸᱭ ᱠᱟᱹᱢᱤ ᱨᱮ ᱡᱚᱲᱟᱣ ᱛᱟᱦᱮᱸ ᱠᱟᱱᱟᱭ, ᱟᱫᱚ ᱚᱱᱠᱟᱱᱤᱡ ᱢᱤᱫᱴᱟᱝ ᱛᱟᱵᱚ ᱵᱚᱸᱜᱟ ᱞᱮᱠᱟᱱᱤᱡ ᱦᱚᱲ, ᱵᱚᱸᱜᱟ ᱛᱩᱞᱩᱡ ᱨᱤᱱᱤᱡ ᱦᱚᱲ ᱜᱮ ᱱᱤᱛᱚᱜ ᱦᱚᱸ ᱢᱮᱱᱟᱭ ᱜᱮᱭᱟ, ᱨᱟᱢᱪᱚᱸᱫᱽᱨᱚ ᱵᱟᱥᱠᱮ ᱢᱮᱱᱛᱮ᱾ ᱟᱫᱚ ᱩᱱᱤ ᱜᱮ ᱱᱟᱦᱟᱜ 1982 ᱥᱟᱞ ᱨᱮ ᱱᱚᱝᱠᱟ ᱨᱩᱣᱟᱹ ᱧᱟᱢ ᱠᱮᱫᱮᱭᱟ ᱜᱩᱨᱩ ᱜᱚᱢᱠᱮ ᱵᱚᱸᱜᱟ ᱛᱟᱭᱚᱢ, ᱦᱮᱸ᱾ ᱵᱚᱸᱜᱟ ᱛᱟᱞᱟᱭᱮᱱ ᱛᱟᱭᱚᱢ ᱱᱚᱝᱠᱟ ᱨᱩᱣᱟᱹ ᱧᱟᱢ ᱠᱮᱫᱮᱭᱟ, ᱢᱟᱱᱮ ᱠᱷᱩᱵ ᱥᱚᱠᱛᱚ ᱨᱩᱣᱟᱹᱭᱮᱱᱟ᱾ ᱨᱩᱣᱟᱹ ᱢᱟᱱᱮ ᱪᱮᱫ? ᱟᱨ ᱚᱱᱠᱟᱜᱮ ᱵᱚᱰᱤ ᱜᱮᱛᱟᱭ ᱠᱚᱢᱡᱳᱨᱮᱱᱟ ᱟᱨ ᱨᱟᱱ ᱛᱮ ᱚᱠᱟ ᱞᱮᱠᱟ ᱛᱮᱦᱚᱸ ᱤᱭᱟᱹ ᱢᱟᱱᱮ ᱟᱵᱚ ᱰᱟᱠᱛᱚᱨᱤ ᱨᱟᱱ ᱠᱤᱝᱵᱟ ᱟᱵᱚ ᱫᱮᱥᱤ ᱨᱟᱱ ᱚᱠᱟ ᱞᱮᱠᱟ ᱛᱮᱦᱚᱸ ᱵᱟᱭ ᱵᱮᱥ ᱞᱮᱱᱟ᱾ ᱮᱱᱠᱷᱟᱱ ᱩᱱᱤ ᱵᱚᱲᱦᱮ ᱛᱮᱜᱮ ᱠᱚ ᱡᱚᱠᱷᱚᱱ ᱫᱟᱜ ᱥᱩᱱᱩᱢ ᱠᱚ ᱧᱮᱞ ᱠᱮᱜᱼᱟ, ᱚᱱᱟ ᱵᱮᱲᱟ ᱨᱮ ᱵᱟᱲᱟᱭᱮᱱᱟ ᱡᱮ ᱜᱩᱨᱩ ᱜᱚᱢᱠᱮ ᱱᱚᱰᱮ ᱡᱮᱦᱮᱛᱩ ᱟᱠᱚᱭᱤᱡ ᱢᱟᱨᱮ ᱡᱚᱴᱟᱣ ᱠᱟᱱᱟᱭ ᱟᱨ ᱟᱹᱰᱤ ᱜᱟᱱ ᱜᱮ ᱟᱡ ᱨᱮᱱ ᱡᱚᱴᱟᱣ ᱦᱚᱸ ᱱᱚᱰᱮ ᱢᱮᱱᱟᱜ ᱠᱚᱣᱟ, ᱟᱠᱚ ᱢᱤᱫ ᱛᱮᱠᱚ ᱠᱟᱹᱢᱤ ᱞᱮᱫ ᱛᱟᱦᱮᱸᱫ᱾ ᱚᱱᱟ ᱢᱮᱱᱛᱮ ᱱᱟᱦᱟᱜ ᱟᱫᱚ ᱱᱩᱭ ᱫᱚ ᱱᱚᱰᱮ ᱦᱤᱡᱩᱜ ᱥᱟᱱᱟᱭᱮ ᱠᱟᱱ ᱞᱟᱹᱜᱤᱫ ᱛᱮᱜᱮ ᱱᱟᱦᱟᱜ ᱱᱩᱭ ᱴᱷᱮᱱ ᱫᱚᱭ ᱥᱟᱵ ᱨᱟᱪᱟᱜ ᱫᱟᱲᱮ ᱞᱮᱱ ᱛᱟᱦᱮᱸᱫ᱾ ᱟᱨ ᱚᱱᱟ ᱞᱮᱠᱟᱛᱮ ᱱᱟᱦᱟᱜ ᱢᱟᱱᱮ ᱚᱱᱟᱜᱮ ᱠᱟᱹᱲᱤ ᱢᱟᱹᱴᱤ ᱨᱮ ᱚᱰᱚᱠ ᱮᱱᱟ᱾ ᱮᱱᱠᱷᱟᱱ ᱟᱫᱚ ᱱᱚᱰᱮ ᱵᱤᱡᱮᱛᱟᱲᱟ ᱦᱚᱲ ᱠᱚᱣᱟᱜ ᱢᱤᱫᱴᱟᱝ ᱤᱭᱟᱹ ᱦᱮᱡ ᱮᱱᱟ, ᱟᱪᱪᱷᱟ, ᱢᱤᱫᱴᱟᱝ ᱩᱱᱤ ᱢᱟᱭ ᱰᱟᱸᱰᱵᱩᱥ ᱰᱟᱦᱟᱨᱰᱤ ᱨᱤᱱᱤᱡ ᱠᱟᱱᱟ, ᱟᱫᱚ ᱱᱚᱰᱮ ᱫᱚ ᱩᱱᱤ ᱫᱚ ᱪᱮᱫ ᱞᱮᱠᱟᱛᱮ ᱵᱟᱝ ᱮ ᱦᱤᱡᱩᱜ? ᱟᱨ ᱚᱠᱟ ᱞᱮᱠᱟᱛᱮ ᱵᱟᱝ ᱱᱚᱰᱮ ᱱᱟᱦᱟᱜ ᱩᱱᱤ ᱴᱷᱟᱶ ᱵᱚ ᱮᱢᱟᱭᱟ? ᱱᱚᱰᱮ ᱢᱮᱱ ᱠᱟᱛᱷᱟ ᱨᱮ ᱵᱚᱸᱜᱟ ᱵᱩᱨᱩ ᱢᱮᱱᱟᱜ ᱠᱚᱣᱟ, ᱩᱱᱠᱩ ᱠᱚ ᱟᱲᱟᱜᱟ ᱵᱟᱠᱚ ᱟᱲᱟᱜᱟ, ᱚᱱᱟ ᱞᱮᱠᱟᱛᱮ ᱟᱹᱰᱤ ᱜᱟᱱ ᱠᱟᱛᱷᱟ ᱦᱩᱭᱱᱟ᱾ ᱵᱚᱸᱜᱟ ᱵᱩᱨᱩ ᱠᱚᱦᱚᱸ ᱠᱚ ᱨᱩᱢ ᱰᱟᱠᱟᱣ ᱠᱮᱫ ᱠᱚᱣᱟ᱾ ᱟᱨ ᱚᱱᱠᱟ ᱛᱮᱠᱚ ᱢᱮᱱ ᱠᱮᱫ ᱡᱮ ᱵᱟᱝᱟ, ᱡᱩᱫᱤ ᱩᱱᱤ ᱱᱚᱰᱮ ᱴᱷᱟᱶ ᱵᱚ ᱮᱢᱟᱭᱟ, ᱦᱚᱭᱛᱳ ᱵᱮᱥᱚᱜᱼᱟᱭ, ᱪᱮᱫ ᱦᱚᱸ ᱵᱟᱭ ᱪᱤᱠᱟᱹ ᱟᱠᱟᱱᱟ᱾ ᱚᱱᱠᱟᱛᱮ ᱦᱩᱭᱱᱟ᱾ ᱛᱟᱭᱚᱢ ᱫᱚ ᱪᱮᱫ, ᱟᱪᱪᱷᱟ, ᱜᱟᱞᱢᱟᱨᱟᱣ ᱠᱮᱜᱼᱟ ᱠᱚ ᱪᱮᱫ ᱞᱮᱠᱟᱛᱮ ᱱᱩᱭ ᱱᱚᱰᱮ ᱵᱚ ᱟᱹᱜᱩᱭᱮᱭᱟ᱾ ᱟᱫᱚ ᱯᱷᱮᱨ ᱟᱨᱦᱚᱸ ᱠᱚ ᱨᱩᱢ ᱰᱟᱠᱟᱣ ᱠᱮᱜᱼᱟ᱾ ᱱᱚᱰᱮᱱᱤᱡ ᱢᱮᱱ ᱠᱟᱛᱷᱟ ᱨᱮ ᱜᱚᱨᱟᱢ ᱵᱚᱸᱜᱟ ᱠᱚᱠᱚ ᱨᱩᱢ ᱠᱮᱫ ᱠᱚᱣᱟ, ᱡᱟᱦᱮᱨ ᱵᱚᱸᱜᱟ ᱠᱚᱠᱚ ᱨᱩᱢ ᱠᱮᱜᱼᱟ᱾ ᱮᱴᱟᱜ ᱟᱹᱛᱩ ᱨᱤᱱᱤᱡ ᱩᱱᱤ ᱢᱟ ᱱᱟᱦᱟᱜ ᱵᱚᱸᱜᱟ ᱛᱟᱞᱟ ᱟᱠᱟᱱ ᱦᱚᱲ, ᱪᱮᱫ ᱞᱮᱠᱟᱛᱮ ᱱᱚᱰᱮ ᱵᱚ ᱫᱚᱦᱚᱭᱮᱭᱟ? ᱚᱠᱟᱨᱮ ᱛᱟᱢ? ᱟᱫᱚ ᱠᱚ ᱢᱮᱱᱟ, ᱟᱯᱮ ᱢᱟᱲᱟᱝ ᱩᱱᱤ ᱚᱱᱟ ᱚᱠᱛᱚ ᱨᱮᱜᱮ ᱟᱹᱜᱩᱭ ᱯᱮ, ᱢᱟᱱᱮ 9ᱴᱟ ᱠᱷᱚᱱ 11ᱴᱟ ᱵᱷᱤᱛᱨᱤ ᱨᱮ ᱟᱹᱜᱩ ᱠᱟᱛᱮ ᱯᱮ ᱛᱷᱟᱯᱚᱱᱮᱭᱟ᱾ ᱟᱨ ᱚᱠᱟ ᱞᱮᱠᱟ ᱯᱮ ᱛᱷᱟᱯᱚᱱᱮᱭᱟ, ᱚᱠᱟ ᱨᱮᱯᱮ ᱛᱷᱟᱯᱚᱱᱮᱭᱟ, ᱚᱱᱟ ᱫᱚ ᱱᱟᱦᱟᱜ ᱟᱯᱮ ᱛᱮᱜᱮ ᱯᱮ ᱵᱟᱲᱟᱭᱟ᱾ ᱚᱱᱟ ᱞᱮᱠᱟ ᱤᱭᱟᱹ ᱢᱤᱫᱴᱮᱡ ᱦᱩᱭᱱᱟ᱾ ᱛᱟᱯᱚᱨᱮ ᱯᱷᱮᱨ ᱚᱱᱠᱟᱜᱮ ᱱᱚᱰᱮ ᱦᱚᱸᱠᱚ ᱢᱮᱛᱟᱜ ᱛᱟᱦᱮᱱᱟ, "ᱟᱪᱪᱷᱟ, ᱟᱞᱮ ᱢᱟᱞᱮ ᱪᱟᱞᱟᱜᱼᱟ ᱦᱟᱸᱰᱮ, ᱪᱮᱫ ᱡᱤᱱᱤᱥ ᱞᱮ ᱟᱹᱜᱩᱭᱟ ᱡᱮ ᱢᱤᱫᱴᱟᱝ ᱦᱟᱸᱰᱮ ᱠᱷᱚᱱ ᱱᱚᱰᱮ ᱢᱤᱫᱴᱟᱝ ᱞᱮ ᱛᱷᱟᱯᱚᱱᱮᱭᱟ, ᱪᱮᱫ ᱞᱮ ᱟᱹᱜᱩᱭᱟ?" ᱢᱮᱱᱟ, "ᱚᱸᱰᱮ ᱫᱚ ᱟᱯᱮ ᱯᱮ ᱪᱟᱞᱟᱣ ᱞᱮᱱᱠᱷᱟᱱ ᱜᱮ ᱱᱟᱦᱟᱜ ᱯᱮ ᱴᱷᱤᱠᱟᱹᱭᱟ, ᱟᱯᱮ ᱚᱱᱟ ᱞᱮᱠᱟ ᱤᱭᱟᱹ ᱯᱮ ᱮᱢᱟ ᱯᱮᱭᱟ, ᱟᱡ ᱚᱲᱟᱜ ᱯᱮ ᱪᱟᱞᱟᱣ ᱞᱮᱱᱠᱷᱟᱱ ᱜᱮ ᱟᱠᱚ ᱚᱱᱟ ᱞᱮᱠᱟ ᱠᱚ ᱮᱢᱟ ᱯᱮᱭᱟ᱾" ᱩᱱᱠᱩ ᱥᱮ, ᱩᱱᱤ ᱵᱚᱭᱟᱥᱤ ᱨᱮᱭᱟᱜ ᱠᱟᱛᱷᱟ ᱧᱮᱞ ᱵᱤᱱ ᱠᱚ, ᱢᱟᱱᱮ ᱪᱮᱫ ᱱᱮᱴ ᱪᱮᱫ ᱜᱮ ᱦᱚᱸ ᱵᱟᱭ ᱛᱟᱦᱮᱸ ᱠᱟᱱᱟ, ᱮᱱᱛᱮ ᱨᱮᱦᱚᱸ ᱜᱮ ᱢᱟᱱᱮ, ᱦᱳᱭ, ᱚᱵᱚᱥᱥᱚ ᱱᱚᱣᱟ ᱤᱭᱟᱹ ᱢᱳᱵᱟᱭᱤᱞ ᱫᱚ ᱛᱟᱦᱮᱸ ᱠᱟᱱ ᱜᱮᱭᱟ, ᱮᱱᱛᱮ ᱨᱮᱦᱚᱸ ᱜᱮ ᱱᱚᱰᱮ ᱠᱷᱚᱱ ᱵᱤᱱ ᱤᱭᱟᱹᱛᱮ, ᱢᱟᱱᱮ ᱞᱟᱹᱭᱛᱮ ᱱᱚᱰᱮ ᱠᱷᱚᱱ ᱨᱩᱢ ᱠᱟᱛᱮ ᱦᱚᱲ ᱠᱚ ᱪᱟᱞᱟᱣᱮᱱᱟ᱾ ᱥᱠᱩᱴᱚᱨ ᱩᱱ ᱡᱚᱦᱚᱜ ᱫᱚ ᱛᱟᱦᱮᱸ ᱠᱟᱱᱟ, ᱵᱟᱡᱟᱡᱽ ᱥᱠᱩᱴᱚᱨ, ᱚᱱᱟ ᱱᱟᱦᱟᱜ ᱫᱚᱥᱨᱚᱛᱷ ᱢᱩᱨᱢᱩ ᱜᱚᱢᱠᱮ ᱛᱟᱹᱠᱤᱱᱟᱜ ᱥᱠᱩᱴᱚᱨ, ᱚᱱᱟ ᱛᱮᱠᱚ ᱪᱟᱞᱟᱣ ᱞᱮᱱ ᱛᱟᱦᱮᱸᱫ᱾ ᱟᱨ ᱚᱱᱠᱟᱛᱮ ᱪᱟᱞᱟᱣ ᱠᱟᱛᱮ ᱚᱸᱰᱮ ᱠᱷᱚᱱ ᱡᱮᱢᱚᱱ ᱱᱟᱦᱟᱜ ᱜᱩᱨᱩ ᱟᱭᱳ ᱚᱲᱟᱜ ᱠᱚ ᱥᱮᱴᱮᱨᱮᱱᱟ, ᱚᱸᱰᱮ ᱜᱮ ᱩᱱᱤ ᱜᱩᱨᱩ ᱟᱭᱳᱣᱟᱜ ᱦᱟᱸᱰᱮ ᱛᱮ, ᱦᱟᱸᱰᱮ ᱯᱷᱮᱨ ᱩᱱᱤ ᱜᱩᱨᱩ ᱜᱚᱢᱠᱮᱭᱟᱜ ᱡᱟᱦᱟᱸ ᱛᱚᱯᱟ, ᱚᱱᱟ ᱛᱚᱯᱟ ᱠᱷᱚᱱ ᱢᱟᱱᱮ ᱩᱱᱤ ᱵᱟᱰᱟᱭ ᱠᱮᱜᱼᱟ ᱟᱨ ᱟᱹᱭᱩᱨ ᱤᱫᱤ ᱠᱮᱫ ᱠᱚᱣᱟ ᱛᱚᱯᱟ ᱴᱷᱮᱱ, ᱟᱨ ᱚᱸᱰᱮ ᱠᱷᱚᱱ ᱜᱮ ᱚᱱᱟ ᱫᱷᱤᱨᱤ ᱫᱚ ᱱᱟᱦᱟᱜ ᱱᱤᱛᱚᱜ ᱠᱚ ᱟᱹᱜᱩ ᱟᱠᱟᱫ ᱛᱮ ᱚᱱᱟ ᱫᱩᱥᱨᱟᱹ ᱵᱩᱨᱩ ᱨᱮ, ᱪᱚᱴ ᱵᱩᱨᱩ ᱨᱮ ᱱᱟᱦᱟᱜ ᱠᱚ ᱛᱷᱟᱯᱚᱱ ᱟᱠᱟᱫᱼᱟ᱾ ᱱᱚᱜᱼᱚ ᱱᱚᱝᱠᱟ ᱱᱟᱦᱟᱜ ᱱᱚᱣᱟ ᱠᱟᱹᱦᱱᱤ ᱫᱚ᱾ ᱟᱪᱪᱷᱟ, ᱚᱸᱰᱮ ᱠᱷᱚᱱ ᱜᱮ ᱱᱟᱦᱟᱜ ᱮᱱ ᱦᱤᱞᱳᱜ ᱠᱷᱚᱱ ᱜᱮ ᱛᱟᱭᱚᱢ ᱫᱚ ᱚᱸᱰᱮ ᱯᱮ ᱵᱚᱸᱜᱟ ᱟᱹᱜᱩᱭᱟ᱾ ᱟᱪᱪᱷᱟ, ᱚᱸᱰᱮ ᱦᱳᱭ, ᱚᱱᱟ ᱢᱟ ᱚᱱᱟ, ᱟᱨ ᱱᱩᱠᱤᱱ ᱧᱮᱞ ᱨᱟᱢᱪᱚᱸᱫᱽᱨᱚ ᱵᱟᱥᱠᱮ ᱱᱤᱛ ᱫᱷᱟᱹᱵᱤᱡ ᱦᱚᱸ ᱢᱮᱱᱟᱜ ᱠᱤᱱᱟ᱾ ᱤᱱᱟᱹ ᱦᱤᱞᱳᱜ ᱡᱚᱠᱷᱚᱱ ᱚᱱᱟ 7-8 ᱟᱥᱯᱟᱥ ᱢᱟᱱᱮ ᱵᱮᱰ ᱥᱤᱠ ᱨᱮᱠᱤᱱ ᱛᱟᱦᱮᱸ ᱠᱟᱱᱟ, ᱟᱨ ᱴᱷᱤᱠ ᱤᱱᱟᱹ ᱦᱤᱞᱳᱜ ᱠᱷᱟᱱ ᱥᱤᱸᱜᱟᱹᱲᱟᱜ ᱠᱷᱟᱱ ᱠᱤᱱ 4 ᱵᱟᱡᱟ ᱠᱷᱟᱱ ᱠᱤᱱ ᱦᱚᱦᱚ ᱠᱮᱜᱼᱟ ᱡᱮ ᱵᱟᱝᱟ, ᱚᱠᱟᱭᱮᱱᱟ ᱯᱮ, ᱦᱤᱡᱩᱜ ᱯᱮ᱾ ᱪᱮᱫ ᱪᱤᱠᱟᱹᱭᱮᱱᱟ? ᱟᱫᱚ ᱢᱮᱱᱟ, ᱱᱩᱭ ᱫᱚ ᱚᱠᱟ ᱞᱮᱠᱟ ᱞᱟᱹᱜᱤᱫ ᱛᱮ ᱯᱟᱪᱷᱮ᱾ ᱚᱱᱟ ᱯᱚᱨᱮ ᱯᱷᱮᱨ ᱡᱚᱠᱷᱚᱱ ᱠᱚ ᱦᱮᱡ ᱮᱱᱟ, ᱛᱟᱭᱚᱢ ᱫᱚ ᱢᱮᱛᱟ ᱠᱚ ᱠᱟᱱᱟ, ᱯᱮ ᱴᱷᱤᱞᱤ ᱫᱟᱜ ᱤᱭᱟᱹᱭ ᱯᱮ, ᱯᱮᱨᱮᱡ ᱯᱮ ᱴᱷᱤᱞᱤ ᱨᱮ᱾ ᱴᱷᱤᱞᱤ ᱨᱮ ᱫᱟᱜ ᱯᱮᱨᱮᱡ ᱦᱚᱪᱚ ᱠᱮᱫ ᱠᱚᱣᱟ ᱟᱨ ᱢᱮᱱᱟ, "ᱢᱟ ᱫᱩᱞᱤᱧ ᱯᱮ᱾" ᱢᱟᱱᱮ ᱚᱱᱮ ᱯᱟᱨᱠᱚᱢ ᱨᱮᱜᱮ ᱱᱟᱜ᱾ ᱦᱮᱸ᱾ ᱟᱫᱚ ᱠᱚ ᱢᱮᱱᱟ, ᱯᱟᱨᱠᱚᱢ ᱨᱮ ᱫᱩᱞ ᱦᱚᱪᱚᱭ ᱠᱷᱚᱡᱚᱜ ᱠᱟᱱ ᱫᱚ ᱱᱩᱭ ᱦᱚᱲ ᱢᱟ᱾ ᱟᱨ ᱯᱷᱮᱨ ᱟᱡ ᱪᱮᱫ ᱞᱮᱠᱟᱭ ᱢᱮᱱ ᱠᱮᱜᱼᱟ, ᱚᱱᱠᱟ ᱜᱮᱠᱚ ᱫᱩᱞ ᱠᱮᱫᱮᱭᱟ᱾ ᱫᱩᱞ ᱠᱟᱛᱮ ᱯᱷᱮᱨ ᱱᱚᱜᱼᱚ ᱱᱤᱛ ᱵᱮᱲᱟ ᱛᱮᱫᱚ ᱢᱟᱱᱮ ᱛᱟᱭᱚᱢ ᱫᱚ ᱵᱮᱨᱮᱫ ᱮᱱᱟ, ᱵᱮᱨᱮᱫ ᱮᱱᱟᱭ, ᱦᱟᱱᱛᱮ ᱠᱷᱚᱱ ᱦᱚᱸ ᱚᱱᱟ ᱫᱷᱤᱨᱤ ᱠᱚ ᱟᱹᱜᱩᱭᱟ, ᱟᱡ ᱱᱚᱛᱮ ᱠᱷᱚᱱᱮ ᱵᱮᱨᱮᱫ ᱮᱱᱟ᱾ ᱱᱚᱣᱟ ᱫᱚ ᱱᱟᱜ ᱟᱡᱟᱜ ᱞᱟᱹᱭ ᱠᱟᱛᱷᱟ ᱩᱛᱟᱹᱨ ᱜᱮ᱾ ᱟᱨ ᱛᱟᱨᱯᱚᱨᱮ ᱚᱱᱟ ᱟᱹᱛᱩ ᱨᱮᱱ ᱢᱟᱱᱮ ᱡᱚᱛᱚ ᱜᱤᱫᱽᱨᱟᱹ ᱠᱷᱚᱱ ᱥᱮᱬᱟ ᱡᱚᱛᱚ ᱠᱚ ᱵᱟᱲᱟᱭᱟ ᱱᱚᱣᱟ ᱡᱤᱱᱤᱥ ᱫᱚ᱾ ᱱᱚᱜᱼᱚᱭ ᱵᱚ 80 ᱥᱟᱞ ᱨᱮᱭᱟᱜ ᱠᱟᱛᱷᱟ ᱛᱚ, ᱮᱱᱠᱷᱟᱱ ᱵᱮᱨᱮᱫ ᱮᱱᱟᱭ ᱟᱨ ᱟᱡ ᱛᱮᱜᱮ ᱛᱟᱲᱟᱢ ᱛᱟᱲᱟᱢ ᱛᱮ ᱪᱟᱞᱟᱣ ᱮᱱᱟᱭ᱾ ᱧᱮᱞ ᱵᱤᱱ, 7 ᱵᱚᱸᱜᱟ ᱨᱮᱭᱟᱜ ᱨᱩᱣᱟᱹ, ᱟᱨ ᱟᱡᱛᱮ ᱛᱟᱲᱟᱢ ᱛᱟᱲᱟᱢ ᱛᱮ ᱪᱟᱞᱟᱣ ᱮᱱᱟᱭ, ᱵᱚᱸᱜᱟ ᱛᱷᱟᱱ ᱚᱸᱰᱮ ᱨᱟᱠᱟᱵ ᱮᱱᱟᱭ, ᱵᱚᱸᱜᱟ ᱠᱮᱜᱼᱟᱭ, ᱟᱨ ᱤᱱᱟᱹ ᱦᱤᱞᱳᱜ ᱠᱷᱚᱱ ᱜᱮ ᱵᱮᱥ ᱮᱱᱟᱭ, ᱪᱟᱵᱟ ᱩᱛᱟᱹᱨ ᱮᱱᱟ᱾ ᱱᱚᱜᱼᱚ ᱱᱚᱣᱟ ᱞᱮᱠᱟᱱ ᱠᱟᱹᱦᱱᱤ᱾ ᱟᱫᱚ ᱤᱱᱟᱹ ᱠᱷᱚᱱ ᱜᱮ, ᱤᱱᱟᱹ ᱦᱤᱞᱳᱜ ᱫᱚ ᱱᱟᱜ ᱜᱩᱨᱩ ᱠᱩᱱᱟᱹᱢᱤ ᱛᱟᱦᱮᱸ ᱠᱟᱱᱟ, ᱟᱨ ᱤᱱᱟᱹ ᱦᱤᱞᱳᱜ ᱠᱷᱚᱱ ᱜᱮ ᱱᱟᱜ ᱱᱚᱜᱼᱚᱭ ᱵᱚᱸᱜᱟ ᱟᱹᱜᱩᱭᱟ ᱟᱵᱚ ᱫᱤᱱ ᱜᱮ᱾ ᱩᱱᱫᱤᱱ ᱫᱚ ᱵᱤᱡᱮᱛᱟᱲᱟ ᱨᱮᱱ ᱛᱮᱜᱮ ᱱᱟᱜ ᱠᱚ ᱵᱚᱸᱜᱟᱭ ᱛᱟᱦᱮᱸ, ᱱᱚᱣᱟ 64 ᱨᱮ ᱤᱭᱟᱹ ᱞᱮᱱ ᱛᱟᱦᱮᱸ ᱥᱮ, ᱮᱱᱠᱷᱟᱱ ᱟᱵᱚ ᱢᱟᱱᱮ ᱪᱟᱸᱜᱟ ᱥᱟᱞᱟᱜ ᱜᱮ ᱟᱹᱛᱩ ᱡᱟᱠ ᱦᱚᱲ ᱠᱚ ᱢᱮᱥᱟ ᱠᱟᱛᱮ ᱠᱚ ᱵᱚᱸᱜᱟᱭ ᱛᱟᱦᱮᱸ᱾ ᱱᱤᱛᱚᱜ ᱫᱚ ᱱᱟᱜ ᱚᱱᱠᱟ ᱜᱮ ᱪᱟᱹᱞᱩ ᱟᱠᱟᱱ ᱜᱮᱭᱟ, ᱵᱤᱡᱮᱛᱟᱲᱟ ᱪᱟᱸᱜᱟ ᱚᱸᱰᱮ ᱢᱟᱱᱮ ᱡᱚᱛᱚ ᱞᱮᱠᱟᱱ ᱫᱟᱭᱤᱛᱛᱚ ᱜᱚᱜ ᱟᱠᱟᱫ, ᱟᱹᱛᱩ ᱦᱚᱲᱟᱜ ᱜᱚᱲᱚ ᱥᱚᱯᱚᱦᱚᱫ ᱛᱮ ᱱᱤᱛᱚᱜ ᱵᱚᱸᱜᱟ ᱵᱩᱨᱩ ᱦᱩᱭᱩᱜ ᱠᱟᱱ ᱜᱮᱭᱟ ᱱᱟᱯᱟᱭ ᱜᱮ᱾ ᱟᱫᱚ ᱱᱚᱜᱼᱚ ᱱᱚᱝᱠᱟᱱ ᱠᱟᱛᱷᱟ᱾ ᱟᱪᱪᱷᱟ, ᱱᱚᱣᱟ ᱫᱟᱲᱮ ᱠᱚ ᱡᱟᱦᱟᱸ ᱵᱚᱸᱜᱟᱜ ᱠᱟᱱᱟ ᱟᱨ ᱡᱟᱦᱟᱸ ᱢᱟᱹᱱᱥᱤ ᱠᱮᱜᱼᱟ ᱠᱚ ᱦᱚᱲ ᱦᱮᱡ ᱠᱟᱛᱮ ᱢᱮᱨᱚᱢ ᱠᱚ ᱵᱚᱸᱜᱟᱭᱮᱫ ᱠᱚᱣᱟ, ᱟᱪᱪᱷᱟ, ᱱᱚᱣᱟ ᱠᱚᱫᱚ ᱪᱮᱫ ᱞᱮᱠᱟ? ᱱᱚᱣᱟ ᱠᱚᱢᱟ ᱱᱟᱦᱟᱜ ᱚᱱᱠᱟ ᱜᱮ ᱢᱟᱲᱟᱝ ᱠᱷᱚᱱ ᱜᱮ ᱦᱮᱡ ᱟᱹᱜᱩ ᱠᱟᱱᱟ, ᱪᱤᱠᱟᱹᱭᱟᱵᱚ? ᱩᱱᱤ ᱜᱮ ᱱᱟᱦᱟᱜ ᱵᱚᱸᱜᱟ ᱵᱟᱠᱷᱨᱟ᱾ ᱱᱚᱰᱮ ᱜᱮ ᱱᱟᱦᱟᱜ, ᱦᱳᱭ, ᱱᱚᱰᱮ ᱜᱮ ᱱᱟᱦᱟᱜ ᱟᱡᱟᱜ ᱛᱷᱟᱯᱚᱱ ᱴᱷᱟᱶ ᱨᱮ, ᱯᱩᱸᱰ, ᱦᱳᱭ, ᱪᱮᱛᱟᱱ ᱛᱷᱟᱯᱚᱱ ᱴᱷᱟᱶ ᱨᱮ ᱯᱩᱸᱰᱤᱡ ᱢᱤᱫᱴᱟᱝ, ᱟᱨᱟᱜᱤᱡ ᱢᱤᱫᱴᱟᱝ, ᱡᱟᱦᱟᱸ ᱥᱤᱢ ᱥᱟᱺᱰᱤ ᱠᱤᱱ ᱵᱚᱸᱜᱟ ᱠᱟᱱᱟ, ᱚᱸᱰᱮ ᱫᱚ ᱱᱟᱦᱟᱜ ᱠᱩᱨᱠᱩᱪᱩᱫ ᱥᱟᱺᱰᱤ ᱩᱛᱟᱹᱨ ᱜᱮ᱾ ᱦᱮᱸ᱾ ᱦᱳᱭ, ᱟᱨ ᱞᱟᱛᱟᱨ ᱨᱮᱫᱚ ᱱᱟᱦᱟᱜ ᱥᱟᱹᱣᱲᱤ ᱥᱟᱺᱰᱤ ᱵᱚᱸᱜᱟᱜ ᱠᱟᱱᱟ ᱟᱡᱟᱜ ᱛᱷᱟᱯᱚᱱ ᱴᱷᱟᱶ ᱨᱮᱫᱚ᱾ ᱟᱨ ᱡᱟᱦᱮᱨ ᱢᱤᱫᱴᱟᱝ ᱡᱟᱦᱟᱸ ᱵᱮᱱᱟᱣ ᱠᱟᱱᱟ, ᱫᱮᱥ ᱦᱚᱲ ᱵᱟᱠᱷᱨᱟ ᱡᱟᱦᱟᱸ ᱡᱟᱦᱮᱨ ᱵᱮᱱᱟᱣ ᱠᱟᱱᱟ, ᱚᱸᱰᱮ ᱫᱚ ᱱᱟᱦᱟᱜ ᱱᱚᱣᱟ ᱡᱟᱦᱮᱨ ᱞᱮᱠᱟᱜᱮ ᱯᱩᱸᱰ ᱥᱟᱺᱰᱤ, ᱟᱨᱟᱜ ᱥᱟᱺᱰᱤ ᱟᱨ ᱥᱮᱬᱟ ᱠᱟᱞᱚᱴ ᱠᱤᱱ ᱵᱚᱸᱜᱟᱜ ᱠᱟᱱᱟ᱾ ᱚᱱᱠᱟᱛᱮ ᱛᱩᱨᱩᱭ ᱜᱚᱴᱟᱝ ᱠᱚ ᱵᱚᱸᱜᱟᱜ ᱠᱟᱱᱟ᱾ ᱟᱨ ᱡᱩᱫᱤ ᱟᱹᱭᱩᱵ ᱯᱨᱳᱜᱨᱟᱢ ᱠᱷᱟᱱ, ᱧᱤᱫᱟᱹ ᱯᱨᱳᱜᱨᱟᱢ ᱡᱟᱦᱟᱱᱟᱜ ᱛᱟᱦᱮᱱ ᱠᱷᱟᱱ ᱫᱚ, ᱪᱟᱸᱜᱟ ᱨᱮ ᱡᱟᱦᱟᱸ ᱱᱟᱦᱟᱜ ᱵᱚᱸᱜᱟ ᱛᱷᱟᱯᱚᱱ ᱴᱷᱟᱶ ᱢᱮᱱᱟᱜᱼᱟ, ᱚᱸᱰᱮ ᱢᱤᱫᱴᱟᱝ ᱟᱨᱟᱜ ᱥᱟᱺᱰᱤ ᱵᱚᱸᱜᱟᱜ ᱠᱟᱱᱟᱭ᱾ ᱟᱪᱪᱷᱟ, ᱱᱚᱜᱼᱚ ᱱᱚᱝᱠᱟᱛᱮ᱾ ᱟᱪᱪᱷᱟ, ᱦᱚᱸ, ᱟᱪᱪᱷᱟ, ᱚᱱᱟ ᱢᱟᱯᱮ ᱵᱚᱸᱜᱟᱭᱮᱜᱼᱟ, ᱚᱱᱟ ᱫᱚ ᱢᱟᱱᱮ ᱮᱦᱚᱵ ᱠᱷᱚᱱ ᱜᱮ ᱱᱚᱝᱠᱟ ᱫᱟᱲᱮ ᱞᱟᱜᱟᱣ ᱢᱮᱱᱛᱮ ᱢᱮᱱ? ᱦᱳᱭ, ᱚᱱᱠᱟ ᱜᱮ ᱞᱟᱜᱟᱣ ᱟᱹᱜᱩ ᱠᱟᱱᱟ ᱟᱨ ᱠᱚ ᱮᱢᱮᱫ ᱜᱮᱭᱟ ᱠᱚ ᱛᱟᱦᱮᱸᱫ᱾ ᱟᱪᱪᱷᱟ, ᱚᱸᱰᱮ ᱡᱚ ᱢᱟᱱᱮ ᱚᱠᱟ ᱚᱠᱟ ᱠᱚᱨᱮᱱ ᱟᱹᱰᱤ ᱥᱟᱸᱜᱮ ᱦᱚᱲ ᱠᱚ ᱦᱤᱡᱩᱜ ᱠᱟᱱᱟ? ᱚᱱᱠᱟ ᱫᱚ ᱥᱮᱫᱟᱭ ᱠᱷᱚᱱ ᱜᱮᱠᱚ ᱪᱤᱠᱟᱹᱛᱮ ᱱᱟᱦᱟᱜ ᱚᱱᱠᱟ ᱜᱮ ᱚᱠᱟ ᱞᱮᱠᱟ ᱛᱮᱪᱚᱝ ᱟᱡ ᱦᱚᱸ ᱚᱱᱮ ᱡᱷᱟᱲᱜᱨᱟᱢ ᱠᱚᱨᱮ ᱢᱟ ᱥᱟᱹᱜᱟᱹᱭ ᱢᱟ ᱛᱟᱦᱮᱸ ᱠᱟᱱ ᱜᱮᱭᱟ ᱜᱩᱨᱩ ᱜᱚᱢᱠᱮᱭᱟᱜ᱾ ᱟᱨ ᱛᱟᱨᱯᱚᱨᱮ ᱱᱚᱣᱟ ᱡᱤᱱᱤᱥᱴᱟ ᱡᱚᱠᱷᱚᱱ ᱡᱚᱛᱚ ᱨᱮ ᱵᱟᱲᱟᱭᱮᱱᱟ, ᱵᱮᱝᱜᱚᱞ ᱦᱩᱭᱱᱟ, ᱡᱷᱟᱲᱠᱷᱚᱸᱰ ᱦᱩᱭᱱᱟ, ᱚᱱᱟ ᱠᱚᱨᱮ ᱠᱷᱚᱱ ᱦᱚᱲ ᱩᱱᱫᱤᱱ ᱠᱷᱚᱱ ᱠᱚ ᱦᱤᱡᱩᱜ ᱠᱟᱱ᱾ ᱟᱨ ᱱᱤᱛᱚᱜ ᱫᱚ ᱚᱱᱟ ᱠᱷᱟᱹᱛᱤᱨ ᱱᱟᱜ ᱩᱱᱟᱹᱜ ᱥᱟᱸᱜᱮ ᱫᱚ ᱵᱟᱠᱚ ᱦᱤᱡᱩᱜ ᱠᱟᱱᱟ, ᱮᱱᱛᱮ ᱨᱮᱦᱚᱸ ᱟᱹᱰᱤ ᱜᱟᱱ ᱢᱟᱱᱮ ᱡᱟᱦᱟᱱᱟᱜ ᱴᱷᱤᱠ ᱵᱚᱸᱜᱟ ᱨᱮᱭᱟᱜ ᱡᱟᱦᱟᱱᱟᱜ ᱤᱭᱟᱹ ᱛᱮᱫ ᱛᱟᱵᱚ, ᱥᱟᱹᱨᱤᱭᱟᱹᱛ ᱛᱮᱫ, ᱦᱮᱸ᱾ ᱯᱟᱣᱟᱨ ᱛᱮᱫ, ᱵᱚᱸᱜᱟ ᱫᱟᱲᱮ ᱨᱮᱭᱟᱜ ᱡᱟᱦᱟᱸ ᱯᱟᱣᱟᱨ ᱛᱮᱫ, ᱴᱷᱤᱠ ᱱᱚᱰᱮ ᱢᱟᱱᱮ ᱚᱠᱟ ᱞᱮᱠᱟ ᱧᱟᱢᱚᱜ ᱠᱟᱱᱟ, ᱚᱸᱰᱮ ᱫᱚ ᱤᱫᱩ ᱟᱨ ᱚᱠᱟᱨᱮ ᱧᱟᱢᱚᱜ ᱠᱟᱱᱟ ᱪᱚ, ᱮᱴᱟᱜ ᱠᱚᱨᱮ ᱫᱚ ᱧᱟᱢᱚᱜ ᱠᱟᱱᱟ ᱪᱚ ᱵᱟᱝ, ᱮᱱᱠᱷᱟᱱ ᱱᱚᱰᱮ ᱡᱚᱛᱚ ᱦᱚᱲᱟᱜ ᱯᱟᱹᱛᱭᱟᱹᱣ ᱢᱮᱱᱟᱜᱼᱟ᱾ ᱟᱹᱵᱤᱱ ᱢᱮᱱ ᱵᱤᱱ ᱚᱞ ᱯᱟᱲᱦᱟᱣ ᱤᱫᱤ ᱠᱟᱛᱮ, ᱟᱹᱵᱤᱱᱟᱜ ᱚᱲᱟᱜ ᱫᱩᱣᱟᱹᱨ ᱤᱫᱤ ᱠᱟᱛᱮ, ᱟᱹᱵᱤᱱᱟᱜ ᱪᱟᱹᱠᱨᱤ ᱵᱟᱹᱠᱨᱤ ᱤᱫᱤ ᱠᱟᱛᱮ, ᱡᱟᱦᱟᱸ ᱞᱟᱹᱜᱤᱫ ᱛᱮᱜᱮ ᱟᱹᱵᱤᱱ ᱡᱩᱫᱤ ᱱᱚᱰᱮ ᱵᱤᱱ ᱛᱟᱵᱮᱨ ᱮᱱᱟ, ᱜᱚᱜ ᱠᱮᱴᱮᱡ ᱠᱮᱜᱼᱟ ᱵᱤᱱ, ᱵᱟᱠᱷᱟᱱ ᱵᱤᱱ ᱟᱹᱵᱤᱱ ᱵᱤᱱ ᱢᱟᱹᱱᱥᱤᱠ ᱠᱮᱜᱼᱟ, ᱮᱱᱠᱷᱟᱱ ᱜᱮ ᱟᱹᱵᱤᱱ ᱚᱱᱟ ᱨᱮᱭᱟᱜ ᱠᱩᱲᱟᱹᱭ ᱫᱚ ᱟᱡ ᱛᱮᱜᱮ, ᱤᱵᱷᱮᱱ ᱟᱞᱮᱭᱟᱜ ᱯᱨᱮᱡᱮᱱᱴ ᱨᱮ ᱱᱤᱛᱚᱜᱟᱜ ᱫᱤᱱ ᱨᱮ ᱞᱤᱧ ᱢᱮᱱ ᱫᱟᱲᱮᱭᱟᱜᱼᱟ, ᱱᱩᱠᱩ ᱡᱮᱰᱯᱤ ᱠᱚ ᱱᱚᱰᱮ ᱛᱟᱵᱮᱨ ᱠᱟᱛᱮ ᱠᱚ ᱫᱟᱲᱮ ᱟᱠᱟᱱ ᱛᱟᱵᱚᱣᱟ ᱱᱤᱛᱚᱜ ᱫᱷᱟᱹᱵᱤᱡ ᱦᱚᱸ, ᱟᱹᱞᱤᱧᱟᱜ ᱯᱨᱤᱭᱟᱹ ᱨᱮ᱾ ᱟᱪᱪᱷᱟ᱾ ᱚᱱᱠᱟ ᱞᱮᱠᱟ ᱞᱤᱧ ᱢᱮᱱ ᱫᱟᱲᱮᱭᱟᱵᱤᱱᱟ᱾ ᱟᱨ ᱩᱱᱠᱩ ᱢᱟᱹᱱᱥᱤᱠ ᱮᱢ ᱠᱟᱛᱮ ᱱᱟᱦᱟᱜ ᱱᱚᱜᱼᱚᱭ ᱠᱚ ᱢᱮᱨᱚᱢ ᱠᱚ ᱢᱟᱹᱱᱥᱤᱠ ᱞᱮᱫ ᱠᱚᱣᱟ, ᱩᱱᱠᱩ ᱢᱮᱨᱚᱢ ᱠᱚᱜᱮ ᱡᱟᱦᱟᱸᱭ ᱜᱮ ᱡᱟᱦᱟᱸ ᱞᱮᱠᱟ ᱫᱟᱲᱮ ᱠᱟᱱᱟ, ᱦᱮᱸ ᱪᱮ, ᱚᱱᱟ ᱞᱮᱠᱟ ᱟᱹᱵᱤᱱ ᱟᱹᱵᱤᱱ ᱛᱮᱵᱤᱱ ᱜᱚᱜ ᱤᱭᱟᱹ ᱛᱟᱵᱮᱨᱚᱜᱼᱟ, ᱛᱟᱨᱯᱚᱨᱮ ᱟᱹᱵᱤᱱ ᱢᱟᱹᱱᱥᱤᱠ ᱵᱤᱱ ᱟᱹᱜᱩᱣᱟ, ᱵᱚᱸᱜᱟ ᱟᱹᱵᱤᱱᱟᱞᱮ, ᱤᱱᱟᱹ ᱜᱮ ᱦᱩᱭᱱᱟ ᱠᱟᱛᱷᱟ᱾ ᱟᱹᱰᱤ ᱟᱹᱰᱤ ᱥᱟᱨᱦᱟᱣ ᱜᱚᱢᱠᱮ, ᱡᱮ ᱟᱹᱰᱤ ᱢᱟᱱᱮ ᱯᱩᱨᱟᱹ ᱤᱱᱯᱷᱚᱨᱢᱮᱥᱚᱱ ᱵᱤᱱ ᱮᱢ ᱠᱮᱜᱼᱟ᱾ ᱦᱮᱸ, ᱦᱮᱸ, ᱟᱹᱰᱤ ᱟᱹᱰᱤ ᱥᱟᱨᱦᱟᱣ ᱟᱹᱵᱤᱱ ᱦᱚᱸ᱾ ᱟᱨ ᱱᱚᱣᱟ ᱡᱤᱱᱤᱥ ᱠᱚ ᱟᱹᱞᱤᱧ ᱞᱤᱧ ᱠᱷᱚᱡᱚᱜᱼᱟ ᱡᱮᱢᱚᱱ ᱟᱨ ᱠᱚᱴᱷᱮᱱ ᱠᱚᱦᱚᱸ ᱵᱟᱲᱟᱭ ᱢᱟ, ᱟᱨ ᱡᱟᱦᱟᱸᱭ ᱟᱵᱚ ᱜᱩᱨᱩ ᱜᱚᱢᱠᱮᱭᱟᱜ ᱵᱚᱸᱜᱟ ᱛᱷᱟᱱ ᱠᱚ ᱡᱟᱦᱟᱸ ᱠᱚᱵᱚ ᱧᱮᱞᱮᱜᱼᱟ ᱥᱮ, ᱟᱹᱞᱤᱧ ᱢᱩᱪᱟᱹᱫ ᱨᱮ ᱱᱤᱭᱟᱹ ᱠᱟᱛᱷᱟ ᱞᱤᱧ ᱢᱮᱱᱟ, ᱦᱮᱸ᱾ ᱜᱚᱴᱟ ᱜᱮᱵᱚ ᱫᱟᱬᱟᱱ ᱠᱟᱱᱟ, ᱧᱮᱞᱮᱫ ᱜᱮᱭᱟ ᱵᱚ, ᱤᱠᱷᱟᱹᱱ ᱢᱤᱫ ᱫᱷᱟᱣ ᱜᱟᱱ ᱫᱚ ᱱᱚᱰᱮ ᱵᱤᱡᱮᱛᱟᱲᱟ ᱪᱟᱸᱜᱟ ᱥᱮᱢᱞᱮᱫ ᱟᱨ ᱵᱟᱠᱷᱟᱱ ᱵᱤᱡᱮᱛᱟᱲᱟ ᱟᱹᱛᱩ ᱨᱮ ᱢᱮᱱᱟᱜ ᱟᱠᱟᱫ ᱱᱚᱜᱼᱚᱭ ᱜᱩᱨᱩ ᱜᱚᱢᱠᱮᱭᱟᱜ ᱵᱟᱵᱟ ᱨᱮᱭᱟᱜ ᱛᱷᱟᱯᱚᱱ ᱴᱷᱟᱶ ᱠᱟᱹᱴᱤᱡ ᱢᱤᱫ ᱫᱷᱟᱣ ᱵᱚ ᱦᱤᱨᱤ ᱟᱹᱜᱩᱭ ᱢᱟ, ᱧᱮᱞ ᱟᱹᱜᱩᱭ ᱢᱟ᱾ ᱟᱨ ᱚᱸᱰᱮ ᱠᱷᱚᱱ ᱜᱮ ᱵᱟᱲᱟᱭᱚᱜᱼᱟ ᱡᱮ ᱥᱟᱹᱨᱤᱜᱮ ᱱᱚᱣᱟ ᱢᱟᱱᱮ ᱵᱚᱸᱜᱟ ᱛᱷᱟᱱ ᱨᱮ ᱥᱟᱹᱨᱤᱜᱮ ᱛᱤᱱᱟᱹᱜ ᱫᱟᱲᱮ ᱢᱮᱱᱟᱜᱼᱟ ᱟᱨ ᱜᱩᱨᱩ ᱜᱚᱢᱠᱮᱭᱟᱜ ᱦᱚᱸ ᱛᱤᱱᱟᱹᱜ ᱫᱟᱲᱮ ᱢᱮᱱᱟᱜᱼᱟ᱾ ᱟᱨ ᱵᱟᱠᱷᱟᱱ ᱢᱟᱱᱮ ᱟᱵᱚ ᱟᱹᱫᱤᱵᱟᱹᱥᱤ ᱠᱚᱣᱟᱜ ᱢᱟᱱᱮ ᱵᱚᱸᱜᱟ ᱵᱩᱨᱩ ᱤᱫᱤ ᱠᱟᱛᱮ ᱛᱤᱱᱟᱹᱜ ᱫᱟᱲᱮ ᱢᱮᱱᱟᱜᱼᱟ, ᱚᱱᱟ ᱡᱤᱱᱤᱥᱴᱟ ᱴᱷᱟᱹᱣᱠᱟᱹ ᱫᱷᱟᱨᱟ ᱵᱟᱲᱟᱭᱚᱜᱼᱟ᱾ ᱜᱚᱢᱠᱮ, ᱟᱹᱵᱤᱱᱟᱜ ᱩᱯᱨᱩᱢ ᱵᱤᱱ ᱢᱮᱱ ᱧᱚᱜᱟ ᱠᱟᱹᱴᱤᱡ? ᱟᱹᱞᱤᱧᱟᱜ ᱩᱯᱨᱩᱢ ᱢᱚᱝᱜᱚᱞ ᱥᱚᱨᱮᱱ, ᱟᱹᱛᱩ ᱡᱚᱭᱤᱛᱟ, ᱰᱤᱥᱴᱨᱤᱠᱴ ᱢᱮᱫᱽᱱᱟᱯᱩᱨ᱾ ᱟᱪᱪᱷᱟ, ᱮᱱᱠᱷᱟᱱ ᱱᱚᱰᱮ ᱫᱚ ᱱᱟᱦᱟᱜ ᱚᱠᱟᱨᱮ ᱵᱚ ᱦᱮᱡ ᱟᱠᱟᱱ ᱛᱟᱵᱚᱣᱟ? ᱵᱤᱡᱚᱭᱛᱟᱲᱟ᱾ ᱵᱤᱡᱚᱭᱛᱟᱲᱟ ᱵᱟᱝ? ᱟᱹᱰᱤ ᱱᱟᱯᱟᱭ᱾ ᱟᱫᱚ ᱱᱟᱦᱟᱜ ᱱᱚᱣᱟ ᱫᱚ ᱟᱵᱚ ᱫᱚ ᱪᱮᱫ ᱧᱩᱛᱩᱢ ᱵᱚ ᱦᱮᱡ ᱟᱠᱟᱱ? ᱟᱫᱚ ᱱᱚᱰᱮ ᱜᱩᱨᱩ ᱜᱚᱢᱠᱮᱭᱟᱜ ᱵᱚᱸᱜᱟ ᱩᱫᱽᱫᱮᱥᱥᱚ ᱤᱫᱤ ᱠᱟᱛᱮ ᱜᱮ ᱦᱮᱡ ᱦᱩᱭ ᱟᱠᱟᱱᱟ᱾ ᱟᱪᱪᱷᱟ, ᱟᱹᱰᱤ ᱱᱟᱯᱟᱭ᱾ ᱟᱫᱚ ᱮᱱᱠᱷᱟᱱ ᱟᱞᱮ ᱡᱟᱦᱟᱸᱭ ᱠᱚ ᱱᱚᱰᱮ ᱞᱮ ᱨᱚᱲ ᱦᱚᱴᱚ ᱠᱟᱜ ᱠᱟᱱᱟ᱾ ᱦᱳᱭ, ᱦᱳᱭ᱾ ᱢᱚᱴᱟᱢᱩᱴᱤ ᱟᱞᱮᱭᱟᱜ ᱫᱚ ᱵᱷᱟᱜᱮ ᱜᱮ ᱠᱟᱹᱢᱤ ᱦᱩᱭᱩᱜ ᱠᱟᱱ ᱛᱟᱞᱮᱭᱟ᱾ ᱟᱪᱪᱷᱟ᱾ ᱜᱟᱱᱚᱜ ᱠᱟᱱ ᱜᱮ ᱛᱟᱞᱮᱭᱟ᱾ ᱚᱱᱟ ᱦᱤᱥᱟᱹᱵ ᱛᱮ ᱯᱨᱚᱛᱮᱠ ᱵᱚᱪᱷᱚᱨ ᱜᱮ ᱟᱞᱮ ᱞᱮ ᱦᱤᱡᱩᱜᱼᱟ᱾ ᱟᱪᱪᱷᱟ᱾ ᱟᱨ ᱱᱚᱰᱮ ᱜᱩᱨᱩ ᱜᱚᱢᱠᱮ ᱴᱷᱮᱱ ᱡᱟᱦᱟᱸ ᱨᱮ ᱠᱟᱛᱷᱟ ᱞᱮ ᱞᱟᱹᱭ ᱦᱚᱴᱚ ᱠᱟᱜᱼᱟ, ᱚᱱᱟ ᱠᱚᱞᱮ ᱟᱹᱜᱩᱭ ᱛᱮᱞᱮ ᱦᱤᱡᱩᱜᱼᱟ᱾ ᱟᱪᱪᱷᱟ, ᱟᱹᱰᱤ ᱱᱟᱯᱟᱭ᱾ ᱦᱚᱸ, ᱢᱟᱱᱮ, ᱟᱨ ᱱᱚᱝᱠᱟ ᱨᱚᱲ ᱵᱟᱹᱲᱤᱡ ᱦᱚᱴᱚ ᱠᱟᱜ ᱯᱮ, ᱵᱟᱠᱷᱟᱱ ᱯᱮ ᱢᱤᱫ ᱠᱟᱛᱷᱟ ᱛᱮ ᱢᱮᱱᱠᱷᱟᱱ ᱢᱟᱹᱱᱥᱤᱠ ᱠᱟᱜᱼᱟ ᱯᱮ᱾ ᱦᱳᱭ, ᱢᱟᱹᱱᱥᱤᱠ ᱟᱠᱟᱫ ᱞᱮ᱾ ᱟᱪᱪᱷᱟ, ᱟᱹᱰᱤ ᱱᱟᱯᱟᱭ᱾ ᱟᱫᱚ ᱚᱱᱠᱟ ᱚᱱᱟ ᱡᱚᱛᱚ ᱠᱟᱹᱢᱤ ᱜᱮ ᱛᱟᱯᱮ ᱜᱟᱱᱚᱜ ᱠᱟᱱ ᱜᱮᱭᱟ, ᱥᱟᱹᱛᱚᱜ ᱠᱟᱱ ᱜᱮᱭᱟ? ᱦᱮᱸ, ᱥᱟᱹᱛᱚᱜ ᱠᱟᱱ ᱜᱮᱭᱟ᱾ ᱟᱪᱪᱷᱟ, ᱟᱹᱰᱤ ᱱᱟᱯᱟᱭ᱾ ᱚᱱᱠᱟ ᱜᱮ ᱟᱫᱚ ᱱᱚᱝᱠᱟ ᱜᱮ ᱡᱚᱛᱚ ᱦᱚᱲᱟᱜ ᱜᱮ ᱱᱚᱝᱠᱟ ᱯᱟᱹᱛᱭᱟᱹᱣ ᱢᱟ ᱢᱮᱱᱟᱜ ᱜᱮᱭᱟ᱾ ᱦᱳᱭ᱾ ᱮᱱᱛᱮ ᱨᱮᱦᱚᱸ ᱟᱫᱚ ᱱᱚᱜᱼᱚᱭ ᱡᱮ ᱵᱚᱸᱜᱟ ᱛᱷᱟᱱ ᱛᱮᱵᱚ ᱦᱤᱡᱩᱜ ᱠᱟᱱᱟ, ᱦᱮᱸ᱾ ᱟᱨ ᱪᱮᱫ ᱞᱮᱠᱟ ᱵᱚ ᱵᱩᱡᱷᱟᱹᱣᱮᱫᱼᱟ? ᱟᱹᱰᱤ ᱱᱟᱯᱟᱭ ᱞᱮ ᱵᱩᱡᱷᱟᱹᱣᱮᱫᱼᱟ, ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱦᱳᱭ᱾ ᱟᱫᱚ ᱱᱚᱣᱟ ᱠᱟᱛᱷᱟ ᱠᱚ ᱡᱮᱢᱚᱱ ᱥᱟᱸᱜᱮ ᱦᱚᱲ ᱠᱚᱠᱚ ᱡᱟᱣᱨᱟ ᱟᱠᱟᱱᱟ᱾ ᱦᱮᱸ, ᱦᱮᱸ, ᱴᱷᱤᱠ, ᱡᱚᱛᱚ ᱦᱚᱲ ᱥᱟᱞᱟᱜ ᱩᱯᱨᱩᱢ ᱦᱩᱭᱩᱜ ᱠᱟᱱᱟ᱾ ᱦᱮᱸ, ᱴᱷᱤᱠ᱾